ᱤᱭᱩᱴᱩᱵᱽ ᱯᱟᱦᱴᱟ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱱᱚᱰᱮ ᱵᱚᱱ ᱵᱟᱰᱟᱭᱟ ᱡᱮ ᱵᱷᱟᱥᱟ ᱩᱯᱚᱵᱷᱟᱥᱟ ᱨᱮᱱᱟᱜ ᱡᱟᱦᱟᱸ ᱫᱚᱥᱟᱨ ᱵᱷᱤᱰᱤᱭᱳ ᱠᱟᱱᱟ ᱱᱚᱣᱟ ᱫᱚ᱾ ᱟᱨ ᱱᱚᱣᱟ ᱫᱚᱥᱟᱨ ᱵᱷᱤᱰᱤᱭᱳ ᱨᱮ ᱱᱤᱛᱚᱜ 30 ᱜᱚᱴᱟᱝ MCQ ᱠᱩᱠᱞᱤ ᱛᱮᱞᱟ ᱵᱚᱱ ᱧᱮᱞᱟ, ᱦᱮᱸ ᱥᱮ? ᱪᱚᱞᱚ ᱛᱚᱵᱮ ᱱᱚᱰᱮ ᱵᱚᱱ ᱮᱛᱚᱦᱚᱵ ᱞᱮᱜᱮ᱾ ᱯᱳᱭᱞᱳ ᱠᱩᱠᱞᱤ ᱱᱚᱰᱮ ᱪᱮᱫ ᱞᱮᱫᱟ? ᱵᱤᱦᱟᱨ ᱟᱨ ᱡᱷᱟᱲᱠᱷᱚᱸᱰ ᱨᱮ ᱚᱠᱟ ᱩᱯᱚᱵᱷᱟᱥᱟ ᱠᱚ ᱨᱚᱲᱚᱜᱼᱟ? ᱦᱮᱸ ᱥᱮ? ᱱᱚᱰᱮ ᱢᱚᱭᱛᱷᱟᱞᱤ, ᱢᱟᱜᱽᱫᱤ, ᱵᱟᱡᱤᱠᱟ ᱵᱟ ᱚᱱᱟ ᱠᱚ ᱥᱟᱱᱟᱢ, ᱦᱮᱸ ᱥᱮ? ᱥᱟᱱᱟᱢ ᱠᱚ, ᱱᱚᱣᱟᱴᱟᱜ ᱫᱚ ᱵᱟᱫ ᱠᱟᱛᱮ ᱜᱮ, ᱡᱮ ᱱᱚᱣᱟ ᱚᱯᱥᱮᱱ ᱦᱩᱭᱩᱜ ᱠᱟᱱᱟ D ᱨᱮᱱᱟᱜ, ᱢᱮᱱᱫᱚ ᱱᱚᱣᱟᱴᱟᱜ, ᱡᱮ ᱪᱮᱛᱟᱱ ᱨᱮ ᱡᱟᱦᱟᱸ ᱯᱮᱭᱟ ᱩᱯᱚᱵᱷᱟᱥᱟ ᱢᱮᱱ ᱠᱟᱱᱟ, ᱛᱚ ᱚᱱᱟ ᱯᱮᱭᱟ ᱩᱯᱚᱵᱷᱟᱥᱟ ᱠᱚᱜᱮ ᱵᱤᱦᱟᱨ ᱮᱵᱚᱝ ᱡᱷᱟᱲᱠᱷᱚᱸᱰ ᱨᱮᱫᱚ ᱠᱚ ᱨᱚᱲᱮᱫ ᱠᱟᱱᱟ, ᱥᱮ ᱚᱸᱰᱮ ᱫᱚ ᱨᱚᱲᱚᱜᱼᱟ᱾ ᱤᱱᱟᱹ ᱯᱚᱨᱮ ᱠᱩᱠᱞᱤ ᱞᱮᱠᱟᱛᱮ ᱢᱮᱱᱟᱜ ᱟᱠᱟᱫᱟ ᱡᱮ ᱯᱟᱹᱨᱥᱤ ᱨᱮᱭᱟᱜ ᱚᱠᱟ ᱯᱟᱦᱴᱟ ᱨᱮ ᱩᱯᱚᱵᱷᱟᱥᱟ ᱠᱚ ᱰᱷᱮᱨᱚᱜ ᱠᱟᱱᱟ, ᱦᱮᱸ ᱥᱮ? ᱪᱮ ᱟᱹᱨᱤᱪᱟᱹᱞᱤ ᱟᱹᱨᱤ, ᱥᱟᱶᱛᱟ ᱟᱹᱨᱤ, ᱞᱳᱠᱟᱞ ᱱᱚᱨᱢ ᱵᱟ ᱞᱳᱠᱟᱞ ᱡᱟᱦᱟᱸ ᱫᱚ ᱟᱨ ᱠᱚ ᱢᱮᱛᱟᱜ ᱠᱟᱱᱟ, ᱟᱨ ᱱᱟᱜᱟᱢᱤᱭᱟᱹ ᱟᱹᱨᱤ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱱᱚᱣᱟᱴᱟᱜ C ᱠᱟᱱᱟ, ᱡᱮ ᱞᱳᱠᱟᱞ ᱨᱮ ᱡᱟᱦᱟᱸ, ᱛᱚ ᱚᱸᱰᱮ ᱜᱮ ᱠᱤᱱᱛᱩ ᱩᱯᱚᱵᱷᱟᱥᱟ ᱨᱮᱱᱟᱜ ᱫᱚ ᱵᱮᱣᱦᱟᱨ ᱫᱚ ᱪᱤᱠᱟᱹᱜ ᱠᱟᱱᱟ, ᱰᱷᱮᱨᱚᱜ ᱠᱟᱱᱟ᱾ ᱛᱚ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱥᱟᱹᱫᱷᱩ ᱵᱷᱟᱥᱟ ᱟᱨ ᱪᱚᱞᱤᱛ ᱵᱷᱟᱥᱟ, ᱩᱱᱠᱤᱱᱟᱜ ᱥᱟᱹᱜᱟᱹᱭ ᱫᱚ ᱪᱮᱫ ᱠᱟᱱᱟ? ᱦᱮᱸᱥᱮ, ᱡᱟᱦᱟᱸ ᱱᱚᱰᱮ ᱵᱚᱱ ᱧᱮᱞ ᱮᱫᱟ ᱡᱮ ᱥᱟᱹᱫᱷᱩ ᱵᱷᱟᱥᱟ ᱟᱨ ᱪᱚᱞᱤᱛ ᱵᱷᱟᱥᱟ ᱩᱱᱠᱤᱱᱟᱜ ᱥᱟᱹᱜᱟᱹᱭ ᱫᱚ ᱪᱮᱫ ᱠᱟᱱᱟ? ᱵᱟᱨ ᱞᱮᱠᱟᱱ ᱯᱟᱹᱨᱥᱤ, ᱵᱟᱨᱭᱟ ᱩᱯᱚᱵᱷᱟᱥᱟ, ᱢᱮᱱᱫᱚ ᱱᱚᱣᱟ ᱫᱚ ᱵᱟᱝ ᱠᱟᱱᱟ, ᱵᱚᱦᱚᱜ ᱵᱷᱩᱞ ᱠᱟᱱᱟ, ᱛᱚ ᱩᱯᱚᱵᱷᱟᱥᱟ᱾ ᱩᱯᱚᱵᱷᱟᱥᱟ, ᱵᱟᱨᱭᱟ ᱩᱯᱚᱵᱷᱟᱥᱟ ᱟᱨ ᱯᱟᱹᱨᱥᱤ ᱨᱮᱭᱟᱜ ᱵᱟᱨ ᱞᱮᱠᱟᱱ, ᱟᱨ ᱢᱤᱫ ᱫᱚ ᱢᱟᱨᱮ ᱯᱷᱨᱚᱢ ᱠᱟᱱᱟ ᱥᱮ ᱢᱟᱨᱮ ᱨᱩᱯ, ᱟᱨ ᱮᱴᱟᱜ ᱫᱚ ᱱᱟᱣᱟ ᱯᱷᱨᱚᱢ ᱥᱮ ᱱᱟᱣᱟ ᱨᱩᱯ ᱠᱟᱱᱟ, ᱦᱮᱸ ᱥᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ D ᱨᱮᱱᱟᱜ, ᱢᱮᱱᱫᱚ ᱢᱤᱫ ᱫᱚ ᱢᱟᱨᱮ ᱯᱷᱨᱚᱢ ᱥᱮ ᱨᱩᱯ ᱟᱨ ᱮᱴᱟᱜ ᱫᱚ ᱱᱟᱣᱟ ᱯᱷᱨᱚᱢ ᱥᱮ ᱱᱟᱣᱟ ᱨᱩᱯ᱾ ᱤᱱᱟᱹ ᱯᱚᱨᱮ ᱢᱮᱱᱟᱜ ᱟᱠᱟᱫᱟ ᱡᱮ ᱯᱟᱹᱨᱥᱤ ᱟᱹᱲᱟᱹ ᱨᱮᱭᱟᱜ ᱤᱝᱨᱮᱡᱤ ᱥᱚᱢᱟᱱ ᱥᱟᱵᱟᱫ ᱫᱚ ᱪᱮᱫ ᱠᱟᱱᱟ? ᱯᱷᱳᱱᱮᱴᱤᱠᱥ, ᱞᱮᱝᱜᱩᱭᱮᱡᱽ, ᱜᱨᱟᱢᱟᱨ ᱮᱵᱚᱝ ᱰᱟᱭᱞᱮᱠᱴ᱾ ᱚᱱᱟ ᱫᱚ ᱚᱯᱥᱮᱱ ᱱᱟᱢᱵᱟᱨ B ᱨᱮᱱᱟᱜ ᱦᱩᱭᱩᱜ ᱠᱟᱱᱟ᱾ ᱤᱱᱟᱹ ᱯᱚᱨᱮ ᱦᱮᱱᱟᱜ ᱟᱠᱟᱫᱟ ᱡᱮ ᱚᱠᱟ ᱯᱷᱤᱞᱰ ᱨᱮ ᱰᱟᱭᱞᱮᱠᱴ ᱵᱮᱵᱚᱦᱟᱨᱚᱜ ᱠᱟᱱᱟ? ᱦᱮᱸ, ᱚᱠᱟ ᱯᱷᱤᱞᱰ ᱨᱮ? ᱰᱟᱭᱞᱮᱠᱴ ᱢᱮᱱᱫᱚ ᱩᱯᱚᱵᱷᱟᱥᱟ ᱡᱟᱦᱟᱸ ᱵᱚᱱ ᱞᱟᱹᱭᱫᱟ, ᱥᱟᱶᱦᱮᱫ, ᱥᱚᱨᱠᱟᱨᱤ ᱫᱚᱥᱛᱟᱵᱮᱡᱽ ᱢᱮᱱᱫᱚ ᱫᱤᱱᱟᱹᱢ ᱨᱚᱯᱚᱲ ᱟᱨ ᱵᱤᱫᱮᱥᱤ ᱯᱟᱹᱨᱥᱤ ᱨᱮ ᱛᱚᱨᱡᱚᱢᱟ᱾ ᱱᱚᱣᱟ ᱨᱮᱱᱟᱜ ᱡᱟᱦᱟᱸ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ C ᱨᱮᱱᱟᱜ ᱫᱤᱱᱟᱹᱢ ᱨᱚᱯᱚᱲ ᱥᱮ ᱫᱤᱱᱟᱹᱢ ᱨᱚᱲ ᱠᱟᱛᱷᱟ ᱨᱮᱜᱮ ᱡᱮ ᱰᱟᱭᱞᱮᱠᱴ ᱥᱮ ᱩᱯᱚᱵᱷᱟᱥᱟ ᱫᱚ ᱵᱮᱵᱷᱟᱨᱚᱜ ᱠᱟᱱᱟ ᱡᱟᱹᱥᱛᱤ ᱠᱟᱭᱛᱮ᱾ ᱤᱱᱟᱹ ᱯᱚᱨᱮ ᱠᱩᱠᱞᱤ, ᱚᱠᱟ ᱯᱨᱚᱠᱨᱤᱭᱟ ᱦᱚᱛᱮᱛᱮ ᱯᱟᱹᱨᱥᱤ ᱵᱚᱫᱚᱞᱚᱜ ᱠᱟᱱᱟ? ᱦᱮᱸᱥᱮ, ᱚᱠᱟ ᱯᱨᱚᱠᱨᱤᱭᱟ ᱦᱚᱛᱮᱛᱮ ᱯᱟᱹᱨᱥᱤ ᱵᱚᱫᱚᱞᱚᱜ ᱠᱟᱱᱟ? ᱥᱟᱶᱛᱟ ᱵᱤᱨᱫᱟᱹ, ᱯᱟᱹᱨᱥᱤ ᱩᱪᱟᱹᱲ, ᱯᱟᱹᱨᱥᱤ ᱩᱱᱩᱪᱟᱹᱲ ᱟᱨ ᱩᱛᱱᱟᱹᱣ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ D, ᱢᱮᱱᱫᱚ ᱩᱛᱱᱟᱹᱣ, ᱢᱮᱱᱫᱚ ᱫᱤᱱ ᱫᱤᱱ ᱛᱮ ᱡᱟᱦᱟᱸ ᱞᱮᱠᱟ ᱢᱟᱹᱱᱢᱤᱭᱟᱜ ᱡᱟᱦᱟᱸ ᱥᱟᱶᱛᱟ ᱥᱮ ᱥᱚᱵᱷᱭᱚᱛᱟ ᱵᱚᱱ ᱞᱟᱹᱭ, ᱚᱱᱟ ᱡᱮ ᱠᱨᱚᱢᱚ ᱵᱤᱠᱟᱥ ᱥᱮ ᱠᱨᱚᱢᱚ ᱞᱟᱦᱟᱱᱛᱤ ᱰᱟᱦᱟᱨ ᱥᱮᱫ ᱰᱟᱨᱦᱟᱣ ᱠᱷᱟᱹᱛᱤᱨ ᱛᱮᱜᱮ ᱡᱮ ᱯᱟᱹᱨᱥᱤ ᱪᱤᱠᱟᱹᱜ ᱠᱟᱱᱟ, ᱫᱤᱱ ᱫᱤᱱ ᱛᱮ ᱵᱚᱫᱚᱞ ᱪᱟᱞᱟᱜ ᱠᱟᱱᱟ᱾ ᱟᱨ ᱢᱤᱫᱴᱟᱝ ᱠᱟᱨᱚᱱ ᱫᱚ ᱦᱩᱭᱩᱜ ᱠᱟᱱᱟ ᱡᱟᱦᱟᱸ ᱫᱚ ᱮᱴᱟᱜ ᱯᱟᱹᱨᱥᱤ ᱨᱮᱱᱟᱜ ᱚᱨᱥᱚᱝ ᱛᱮᱦᱚᱸ ᱠᱤᱱᱛᱩ ᱯᱟᱹᱨᱥᱤ ᱨᱮᱱᱟᱜ ᱨᱩᱯ ᱵᱮᱵᱚᱦᱟᱨ ᱢᱟᱱᱮ ᱟᱹᱨᱩ ᱯᱷᱮᱨᱟᱜ ᱠᱟᱱᱟ ᱥᱮ ᱯᱚᱨᱤᱵᱚᱨᱛᱚᱱᱚᱜ ᱠᱟᱱᱟ, ᱦᱮᱸ ᱥᱮ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱢᱤᱫ ᱯᱟᱹᱨᱥᱤ ᱛᱤᱱᱨᱮ ᱢᱤᱫ ᱩᱯᱚᱵᱷᱟᱥᱟ ᱦᱩᱭᱩᱜᱼᱟ? ᱛᱚ ᱚᱱᱟ ᱨᱮᱱᱟᱜ ᱡᱟᱦᱟᱸ ᱚᱯᱥᱮᱱ ᱠᱚ ᱢᱮᱱᱟᱜ ᱟᱠᱟᱫᱟ ᱡᱮ ᱛᱤᱱᱨᱮ ᱨᱚᱨᱚᱲ ᱠᱚᱣᱟᱜ ᱮᱞ ᱠᱚᱢᱚᱜᱼᱟ, ᱵᱟᱝ ᱫᱚ ᱥᱚᱝᱠᱷᱟ ᱠᱚᱢᱚᱜᱼᱟ, ᱛᱤᱱᱨᱮ ᱱᱚᱣᱟ ᱫᱚ ᱟᱢᱞᱟ ᱞᱮᱠᱟᱛᱮ ᱵᱟᱝ ᱵᱟᱛᱟᱣ ᱧᱟᱢᱚᱜᱼᱟ᱾ 3 ᱱᱟᱢᱵᱟᱨ ᱞᱮᱫᱟᱭ, ᱡᱚᱠᱷᱚᱱ ᱱᱚᱣᱟ ᱨᱮ ᱴᱚᱴᱷᱟ ᱥᱤᱢᱟᱹ ᱛᱟᱦᱮᱱᱟ, ᱢᱟᱱᱮ ᱥᱤᱢᱟᱹᱵᱚᱫᱽᱫᱷᱚ ᱛᱟᱦᱮᱱᱟ ᱢᱤᱫᱴᱟᱝ ᱴᱚᱴᱷᱟ ᱨᱮᱜᱮ᱾ ᱛᱟᱨᱯᱚᱨᱮ ᱚᱱᱟ ᱥᱟᱱᱟᱢ ᱠᱚ, ᱚᱯᱥᱮᱱ ᱱᱟᱢᱵᱟᱨ ᱦᱩᱭᱩᱜ ᱠᱟᱱᱟ ᱰᱤ ᱨᱮᱱᱟᱜ ᱥᱚᱦᱤ ᱞᱟᱹᱱᱟᱹᱭ ᱫᱚ ᱚᱱᱟ ᱥᱟᱱᱟᱢ ᱠᱚ, ᱯᱮᱭᱟ ᱠᱟᱨᱚᱱ ᱡᱟᱦᱟᱸ ᱢᱮᱱᱟᱜ ᱠᱟᱫᱟ, ᱛᱚ ᱚᱱᱟ ᱠᱚ ᱟᱛᱮ ᱜᱮ ᱢᱤᱫ ᱯᱟᱹᱨᱥᱤ ᱫᱚ ᱪᱤᱠᱟᱹᱜᱼᱟ, ᱢᱤᱫᱴᱟᱝ ᱩᱯᱚᱵᱷᱟᱥᱟ ᱨᱮ ᱯᱚᱨᱤᱱᱚᱛᱚᱜᱼᱟ ᱥᱮ ᱩᱯᱚᱵᱷᱟᱥᱟ ᱢᱮᱱᱛᱮ ᱨᱩᱯᱮ ᱧᱟᱢᱟ᱾ ᱡᱟᱦᱟᱸ ᱫᱚ ᱡᱮ ᱪᱮᱫ ᱞᱮᱫᱟᱭ, ᱛᱤᱱᱨᱮ ᱨᱚᱲ ᱠᱚᱣᱟᱜ ᱮᱞ ᱥᱚᱝᱠᱷᱟ, ᱢᱟᱱᱮ ᱡᱟᱦᱟᱸ ᱱᱚᱣᱟ ᱯᱟᱹᱨᱥᱤ ᱛᱮᱠᱚ ᱨᱚᱲᱮᱫ ᱠᱟᱱᱟ, ᱩᱱᱠᱩ ᱡᱚᱠᱷᱚᱱ ᱨᱚᱨᱚᱲ ᱥᱚᱝᱠᱷᱟ ᱥᱮ ᱦᱚᱲ ᱥᱚᱝᱠᱷᱟ, ᱨᱚᱲ ᱦᱚᱲ ᱠᱚ ᱠᱚᱢᱚᱜᱼᱟ᱾ ᱟᱨ ᱪᱮᱫ ᱞᱮᱫᱟᱭ, ᱡᱚᱠᱷᱚᱱ ᱚᱱᱟ ᱯᱟᱹᱨᱥᱤ ᱡᱚᱠᱷᱚᱱ ᱚᱱᱟ ᱴᱚᱴᱷᱟ ᱨᱮ ᱵᱟᱝ ᱢᱟᱱᱟᱣ ᱵᱟᱛᱟᱜᱼᱟ ᱩᱱ ᱚᱠᱛᱚ, ᱟᱨ ᱩᱱ ᱚᱠᱛᱚ ᱟᱨ ᱡᱚᱠᱷᱚᱱ ᱱᱚᱣᱟ ᱫᱚ ᱪᱮᱫ ᱢᱤᱫᱴᱟᱝ ᱴᱚᱴᱷᱟ ᱨᱮᱜᱮ ᱥᱤᱢᱟᱵᱚᱫᱽᱫᱷᱚ ᱛᱟᱦᱮᱱ ᱠᱟᱱᱟ᱾ ᱦᱮᱸ, ᱛᱚ ᱚᱱᱟ ᱞᱮᱠᱟᱛᱮ ᱢᱤᱫᱴᱟᱝ ᱯᱟᱹᱨᱥᱤ ᱦᱚᱸ ᱠᱤᱱᱛᱩ ᱩᱯᱚᱵᱷᱟᱥᱟ ᱨᱮ ᱯᱚᱨᱤᱱᱚᱛᱚ ᱫᱟᱲᱮᱭᱟᱜᱼᱟ᱾ ᱮᱱᱟᱨ ᱯᱚᱨᱮ ᱵᱚᱱ ᱧᱮᱞ ᱮᱫᱟ ᱵᱮᱝᱜᱚᱞᱤ ᱯᱟᱹᱨᱥᱤ ᱨᱮ ᱩᱯᱚᱵᱷᱟᱥᱟ ᱠᱚ ᱨᱮᱭᱟᱜ ᱮᱞ ᱫᱚ ᱛᱤᱱᱟᱹᱜᱼᱟ ᱥᱮ ᱛᱤᱱᱟᱹᱜ ᱢᱮᱱᱟᱜ ᱟᱠᱟᱫᱟ ᱱᱚᱝᱠᱟ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱫᱚ ᱛᱤᱱᱟᱹᱜ ᱵᱚᱱ ᱞᱟᱹᱭᱟ, ᱥᱤ ᱨᱮᱱᱟᱜ ᱢᱮᱱᱫᱚ 20ᱴᱤ ᱯᱞᱟᱥ᱾ ᱠᱤᱱᱛᱩ ᱚᱱᱠᱟᱜᱮ ᱟᱵᱚ ᱥᱟᱱᱛᱟᱞᱤ ᱯᱟᱹᱨᱥᱤ ᱨᱮᱱᱟᱜ ᱩᱯᱚᱵᱷᱟᱥᱟ ᱫᱚ ᱛᱤᱱᱟᱹᱜ ᱠᱟᱱᱟ ᱟᱨ ᱪᱮᱫ ᱪᱮᱫ, ᱚᱱᱟ ᱫᱚ ᱠᱤᱱᱛᱩ ᱛᱟᱭᱚᱢ ᱫᱟᱨᱟᱢ ᱨᱮᱵᱚᱱ ᱵᱟᱰᱟᱭᱟ᱾ ᱛᱚ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ, ᱠᱩᱠᱞᱤ ᱦᱩᱭᱩᱜ ᱠᱟᱱᱟ, ᱵᱮᱝᱜᱚᱞᱤ ᱫᱚ ᱢᱤᱫ ᱯᱟᱹᱨᱥᱤ ᱩᱯᱚᱵᱷᱟᱥᱟ, ᱡᱟᱹᱛ ᱜᱟᱫᱮᱞ ᱟᱨ ᱫᱷᱚᱨᱚᱢ ᱩᱨᱩᱢ᱾ ᱱᱚᱣᱟ ᱫᱚ ᱦᱩᱭᱩᱜ ᱠᱟᱱᱟ ᱵᱟᱝᱜᱟᱞᱤ ᱦᱩᱭ ᱠᱚᱜᱼᱟ, ᱱᱚᱰᱮ ᱫᱚ ᱵᱮᱝᱜᱟᱞᱤ ᱠᱟᱱᱟ᱾ ᱛᱚ ᱵᱟᱝᱜᱟᱞᱤ ᱦᱩᱭ ᱠᱚᱜᱼᱟ ᱠᱟᱛᱷᱟ ᱨᱮᱱᱟᱜ᱾ ᱦᱮᱸ, ᱢᱮᱱᱫᱚ ᱵᱟᱝᱜᱟᱞᱤ ᱫᱚ ᱪᱮᱫ ᱠᱟᱱᱟ? ᱢᱤᱫᱴᱟᱝ ᱡᱟᱹᱛ ᱜᱟᱫᱮᱞ ᱠᱟᱱᱟ᱾ ᱛᱚ ᱚᱱᱟ ᱩᱱᱠᱩᱣᱟᱜ ᱡᱟᱦᱟᱸ ᱯᱟᱹᱨᱥᱤ ᱠᱟᱱᱟ, ᱵᱮᱝᱜᱟᱞᱤ, ᱦᱮᱸ ᱥᱮ᱾ ᱛᱚ ᱱᱚᱣᱟ ᱫᱚ ᱵᱟᱝᱜᱟᱞᱤ ᱠᱟᱫᱟᱭ, ᱵᱮᱝᱜᱟᱞᱤ᱾ ᱛᱚ ᱵᱟᱝᱜᱟᱞᱤ ᱦᱩᱭ ᱠᱚᱜᱼᱟ᱾ ᱵᱟᱝᱜᱟᱞᱤ ᱫᱚ ᱢᱤᱫᱴᱟᱝ ᱡᱟᱹᱛ ᱥᱚᱢᱯᱨᱚᱫᱟᱭ ᱥᱮ ᱡᱟᱹᱛ ᱜᱟᱫᱮᱞ ᱠᱟᱱᱟ ᱠᱚ᱾ ᱚᱱᱟ ᱞᱮᱠᱟᱛᱮ ᱱᱚᱣᱟᱴᱟᱜ ᱥᱤ ᱨᱮᱱᱟᱜ ᱚᱯᱥᱮᱱ ᱠᱟᱱᱟ ᱥᱚᱦᱤ ᱞᱟᱹᱱᱟᱹᱭ ᱫᱚ ᱠᱟᱱᱟ, ᱦᱮᱸ ᱥᱮ᱾ ᱤᱱᱟᱹ ᱯᱚᱨᱮ ᱯᱚᱨᱚᱵᱚᱨᱛᱤ ᱠᱷᱮᱛᱨᱮ ᱯᱚᱨᱮ ᱠᱩᱠᱞᱤ ᱫᱚ ᱡᱮ ᱯᱟᱹᱨᱥᱤ ᱫᱚ ᱥᱟᱬᱮᱥ ᱨᱮᱭᱟᱜ ᱚᱠᱟ ᱰᱟᱝᱨᱤ ᱨᱮ ᱢᱮᱱᱟᱜ ᱟᱠᱟᱫᱟ? ᱡᱤᱣᱤᱵᱤᱫᱽᱫᱟᱹ, ᱢᱟᱱᱮ ᱱᱚᱣᱟ ᱫᱚ ᱦᱩᱭᱩᱜ ᱠᱟᱱᱟ ᱛᱷᱤᱭᱳᱨᱤ ᱦᱩᱭ ᱠᱚᱜᱼᱟ, ᱢᱟᱱᱮ ᱱᱚᱣᱟ ᱫᱚ ᱡᱟᱭᱦᱳᱠ ᱠᱟᱱᱟ᱾ ᱡᱤᱣᱤᱵᱤᱫᱽᱫᱟᱹ, ᱥᱟᱶᱛᱟ ᱵᱤᱫᱽᱫᱟᱹ, ᱢᱚᱱᱮ ᱵᱤᱫᱽᱫᱟᱹ ᱟᱨ ᱯᱟᱹᱨᱥᱤ ᱵᱤᱫᱽᱫᱟᱹ ᱨᱮ᱾ ᱚᱯᱥᱮᱱ ᱱᱟᱢᱵᱟᱨ ᱰᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱦᱮᱸ ᱥᱮ᱾ ᱛᱚ ᱯᱟᱹᱨᱥᱤ ᱥᱟᱬᱮᱥ ᱨᱮᱱᱟᱜ ᱡᱟᱦᱟᱸ ᱱᱚᱰᱮ ᱫᱚ ᱪᱮᱫ ᱵᱚᱱ ᱞᱟᱹᱭᱫᱟ, ᱛᱷᱤᱭᱳᱨᱤ ᱠᱟᱱᱟ, ᱛᱷᱤᱭᱳᱨᱤ ᱠᱚ ᱠᱟᱱᱟ, ᱚᱱᱟ ᱨᱮᱱᱟᱜ ᱡᱟᱦᱟᱸ ᱠᱟᱛᱷᱟ, ᱚᱱᱟ ᱱᱚᱰᱮ ᱞᱟᱹᱭᱫᱟᱭ ᱯᱟᱹᱨᱥᱤ ᱵᱤᱫᱽᱫᱟᱹ ᱨᱮ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱞᱟᱛᱟᱨ ᱨᱮ ᱚᱠᱟ ᱫᱚ ᱩᱯᱚᱵᱷᱟᱥᱟ ᱵᱮᱱᱟᱣ ᱨᱮ ᱵᱟᱭ ᱮᱥᱮᱨᱟ? ᱚᱱᱟ ᱩᱯᱚᱵᱷᱟᱥᱟ ᱦᱩᱭᱩᱜᱼᱟ, ᱱᱚᱣᱟ ᱫᱚ ᱩᱯᱚᱵᱷᱟᱥᱟ ᱦᱩᱭᱩᱜᱼᱟ ᱱᱚᱣᱟ ᱫᱚ᱾ ᱩᱯᱚᱵᱷᱟᱥᱟ᱾ ᱩᱯᱚᱵᱷᱟᱥᱟ ᱵᱮᱱᱟᱣ ᱨᱮ ᱵᱟᱭ ᱮᱥᱮᱨᱟ, ᱦᱮᱸ ᱥᱮ᱾ ᱛᱚ ᱱᱚᱣᱟ ᱨᱮᱱᱟᱜ ᱡᱟᱦᱟᱸ ᱥᱚᱦᱤ ᱚᱯᱥᱮᱱ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱥᱤ ᱨᱮᱱᱟᱜ ᱢᱮᱱᱫᱚ ᱫᱷᱚᱨᱚᱢ᱾ ᱱᱚᱣᱟ ᱫᱷᱚᱨᱚᱢ ᱢᱤᱫ ᱫᱷᱟᱣ ᱜᱮ ᱵᱟᱨ ᱫᱷᱟᱣ ᱚᱞ ᱟᱠᱟᱱᱟ, ᱥᱮ ᱫᱷᱚᱨᱚᱢ, ᱥᱟᱶᱛᱟ ᱛᱷᱚᱠ, ᱦᱮᱸ, ᱡᱤᱭᱳᱜᱨᱟᱯᱷᱤᱠᱮᱞ ᱴᱷᱟᱶ, ᱥᱟᱶᱛᱟ ᱛᱷᱚᱠ, ᱫᱷᱚᱨᱚᱢ ᱟᱨ ᱱᱟᱜᱟᱢ᱾ ᱦᱮᱸ, ᱛᱚ ᱱᱚᱣᱟ ᱫᱚ ᱚᱯᱥᱮᱱ ᱥᱤ ᱨᱮᱱᱟᱜ ᱠᱟᱱᱟ ᱫᱷᱚᱨᱚᱢ, ᱠᱳᱱᱳ ᱪᱤᱠᱟᱹ ᱩᱯᱚᱵᱷᱟᱥᱟ ᱵᱮᱱᱟᱣ ᱨᱮ ᱵᱟᱭ ᱮᱥᱮᱨᱟ᱾ ᱤᱱᱟᱹ ᱯᱚᱨᱮᱨ ᱠᱩᱠᱞᱤ ᱢᱮᱱᱟᱜ ᱟᱠᱟᱫᱟ, ᱪᱮᱫ ᱞᱮᱫᱟ ᱡᱮ ᱵᱚᱲᱦᱚᱱ ᱯᱟᱹᱨᱥᱤ ᱫᱚ ᱯᱨᱚᱵᱷᱮᱥᱚᱱᱟᱞ ᱵᱟᱝᱠᱷᱟᱱ ᱥᱟᱢᱟᱡᱤᱠ ᱯᱟᱹᱨᱥᱤ ᱨᱮᱭᱟᱜ ᱢᱤᱫ ᱨᱩᱯ ᱠᱟᱱᱟ᱾ ᱱᱚᱣᱟ ᱩᱱᱩᱨᱩᱢ ᱫᱚ ᱢᱮᱱ ᱮᱢ ᱞᱮᱱᱟ, ᱦᱮᱸ, ᱵᱞᱩᱢᱯᱷᱤᱞᱰ ᱥᱮ ᱱᱳᱢ ᱪᱚᱢᱥᱠᱤ, ᱤᱭᱟᱱ ᱡᱚᱱᱥ, ᱛᱟᱨᱯᱚᱨᱮ ᱯᱷᱟᱨᱰᱤᱱᱟᱱᱰ ᱰᱤ ᱥᱩᱥᱩᱨ, ᱦᱮᱸ, ᱱᱚᱣᱟ ᱡᱟᱦᱟᱸ ᱯᱚᱨᱤᱵᱷᱟᱥᱟ ᱠᱟᱱᱟ, ᱱᱚᱣᱟ ᱯᱚᱨᱤᱵᱷᱟᱥᱟ ᱫᱚ ᱵᱞᱩᱢᱯᱷᱤᱞᱰ ᱮ ᱢᱮᱱ ᱟᱠᱟᱫᱟ, ᱦᱮᱸ ᱥᱮ᱾ ᱚᱯᱥᱮᱱ ᱚ ᱦᱩᱭᱩᱜᱼᱟ, ᱚ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱨᱮ ᱡᱟᱦᱟᱸ ᱠᱩᱠᱞᱤ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ, ᱞᱟᱛᱟᱨ ᱨᱮ ᱚᱠᱟ ᱫᱚ ᱯᱟᱹᱨᱥᱤ ᱨᱮᱭᱟᱜ ᱢᱟᱨᱟᱝ ᱜᱩᱱ ᱵᱟᱝ ᱠᱟᱱᱟ? ᱞᱟᱛᱟᱨ ᱨᱮ ᱱᱚᱣᱟ ᱠᱚ ᱢᱩᱫᱽᱨᱮ ᱥᱟᱶᱛᱟ, ᱨᱚᱱᱚᱲ, ᱛᱷᱤᱨ ᱛᱟᱦᱮᱱ, ᱤᱪᱪᱷᱟᱹ᱾ ᱦᱮᱸ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱛᱷᱤᱨ ᱛᱟᱦᱮᱱ ᱫᱚ ᱜᱩᱱ ᱵᱟᱝ ᱠᱟᱱᱟ, ᱦᱮᱸ ᱥᱮ᱾ ᱚᱯᱥᱮᱱ ᱥᱤ ᱨᱮᱱᱟᱜ ᱥᱚᱦᱤ ᱞᱟᱹᱱᱟᱹᱭ᱾ ᱤᱱᱟᱹ ᱯᱚᱨᱚᱵᱚᱨᱛᱤ ᱨᱮ ᱠᱩᱠᱞᱤ ᱢᱮᱱᱟᱜ ᱟᱠᱟᱫᱟ, ᱩᱯᱚᱵᱷᱟᱥᱟ ᱩᱨᱩᱢ ᱨᱮ ᱜᱚᱲᱚᱭ ᱮᱢᱟᱭᱟ ᱥᱠᱨᱤᱯᱴ, ᱟᱹᱲᱟᱹ ᱥᱟᱠᱟᱢ, ᱫᱷᱚᱨᱚᱢ ᱮᱵᱚᱝ ᱨᱟᱡᱽᱱᱤᱛᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱟᱹᱲᱟᱹ ᱥᱟᱠᱟᱢ᱾ ᱩᱯᱚᱵᱷᱟᱥᱟ ᱩᱨᱩᱢ ᱨᱮ ᱜᱚᱲᱚᱭ ᱮᱢᱟᱭᱟ ᱟᱹᱲᱟᱹ ᱥᱟᱠᱟᱢ᱾ ᱚᱯᱥᱮᱱ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ᱾ ᱦᱮᱸ, ᱤᱱᱟᱹ ᱯᱚᱨᱮ ᱠᱩᱠᱞᱤ ᱱᱚᱰᱮ ᱧᱮᱞᱟ ᱡᱮ ᱯᱟᱹᱨᱥᱤ ᱨᱮᱭᱟᱜ ᱥᱟᱶᱛᱟ ᱨᱩᱯ ᱠᱚ ᱢᱮᱛᱟᱜᱼᱟ ᱨᱚᱱᱚᱲ, ᱩᱯᱚᱵᱷᱟᱥᱟ, ᱯᱷᱳᱱᱮᱴᱤᱠᱥ, ᱥᱤᱨᱡᱚᱱ ᱯᱟᱹᱨᱥᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱩᱯᱚᱵᱷᱟᱥᱟ, ᱦᱮᱸ ᱥᱮ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱡᱮ ᱯᱟᱹᱨᱥᱤ ᱨᱮᱭᱟᱜ ᱥᱟᱶᱛᱟ ᱨᱩᱯ ᱫᱚ ᱦᱩᱭᱩᱜ ᱠᱟᱱᱟ ᱩᱯᱚᱵᱷᱟᱥᱟ ᱠᱚ ᱢᱮᱛᱟᱜ ᱠᱟᱱᱟ, ᱵᱟ ᱰᱟᱭᱞᱮᱠᱴ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱢᱤᱫ ᱩᱯᱚᱵᱷᱟᱥᱟ ᱵᱟ ᱩᱯᱚᱵᱷᱟᱥᱟ, ᱢᱤᱫ ᱵᱚᱦᱚᱜ ᱫᱚ ᱵᱟᱝ, ᱩᱯᱚᱵᱷᱟᱥᱟ ᱯᱟᱹᱨᱥᱤ ᱛᱤᱱᱨᱮ ᱢᱤᱫ ᱯᱟᱹᱨᱥᱤ ᱢᱮᱱᱛᱮ ᱵᱩᱡᱷᱟᱹᱣ ᱫᱟᱲᱮᱭᱟᱜᱼᱟ, ᱦᱮᱸ ᱥᱮ? ᱛᱚ ᱡᱩᱫᱤ ᱨᱚᱨᱚᱲ ᱠᱚᱣᱟᱜ ᱮᱞ ᱰᱷᱮᱨ ᱜᱮᱭᱟ, ᱡᱩᱫᱤ ᱱᱟᱣᱟ ᱟᱢᱞᱟ ᱞᱮᱠᱟᱛᱮ ᱵᱟᱛᱟᱣ ᱧᱟᱢᱚᱜ ᱠᱟᱱᱟ, ᱡᱩᱫᱤ ᱱᱚᱣᱟ ᱥᱟᱶᱦᱮᱫ ᱨᱮ ᱵᱮᱵᱷᱟᱨᱚᱜ ᱠᱟᱱᱟ, ᱦᱮᱸ, ᱚᱱᱟ ᱠᱚ ᱥᱟᱱᱟᱢ, ᱱᱚᱣᱟ ᱦᱩᱭᱩᱜ ᱠᱟᱱᱟ ᱚᱱᱟ ᱠᱚ ᱥᱟᱱᱟᱢ, ᱱᱚᱣᱟ ᱯᱮᱭᱟ ᱠᱚ ᱥᱟᱱᱟᱢ, ᱚᱯᱥᱮᱱ ᱰᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱦᱮᱸ ᱥᱮ? ᱱᱤᱭᱟᱹ ᱢᱟᱲᱟᱝ ᱵᱚᱱ ᱧᱮᱞ ᱠᱮᱫᱟ ᱡᱮ ᱢᱤᱫ ᱪᱮᱫ ᱯᱟᱹᱨᱥᱤ ᱛᱤᱠᱟᱹᱨᱮ ᱩᱯᱚᱵᱷᱟᱥᱟ ᱨᱮ, ᱢᱤᱫᱴᱟᱝ ᱯᱟᱹᱨᱥᱤ ᱛᱤᱨᱮ ᱩᱯᱚᱵᱷᱟᱥᱟ ᱨᱮᱱᱟᱜ ᱨᱩᱯᱮ ᱧᱟᱢ ᱫᱟᱲᱮᱭᱟᱜᱼᱟ᱾ ᱱᱚᱰᱮ ᱴᱷᱤᱠ ᱩᱞᱴᱟᱹ ᱵᱚᱱ ᱧᱮᱞ ᱮᱫᱟ ᱡᱮ ᱢᱤᱫᱴᱟᱝ ᱩᱯᱚᱵᱷᱟᱥᱟ ᱛᱤᱨᱮ ᱯᱟᱹᱨᱥᱤ ᱨᱮ ᱛᱤᱨᱮ ᱯᱟᱹᱨᱥᱤ ᱦᱩᱭ ᱫᱟᱲᱮᱭᱟᱜᱼᱟ, ᱦᱮᱸ ᱥᱮ? ᱛᱚ ᱛᱟᱨ ᱩᱞᱴᱟᱹ ᱠᱟᱱᱟ ᱵᱟᱱᱟᱨ ᱢᱤᱫᱴᱟᱝ ᱟᱨ ᱢᱤᱫᱴᱟᱝ ᱨᱮᱱᱟᱜ᱾ ᱤᱱᱟᱹ ᱯᱚᱨ ᱠᱩᱠᱞᱤ ᱵᱚᱱ ᱧᱮᱞᱟ, ᱚᱸᱰᱮ ᱛᱤᱱᱟᱹᱜ ᱞᱮᱠᱟᱱ ᱯᱟᱹᱨᱥᱤ ᱦᱩᱭ ᱫᱟᱲᱮᱭᱟᱜᱼᱟ? ᱢᱟᱱᱮ ᱚᱸᱰᱮ ᱫᱚ ᱵᱟᱝ, ᱯᱟᱹᱨᱥᱤ ᱛᱤᱱᱟᱹᱜ ᱞᱮᱠᱟᱱ ᱦᱩᱭ ᱫᱟᱲᱮᱭᱟᱜᱼᱟ, ᱢᱤᱫ ᱠᱟᱛᱷᱟ ᱠᱩᱠᱞᱤ ᱱᱚᱰᱮ ᱠᱟᱹᱴᱤᱡ ᱩᱞᱴᱟᱹ ᱯᱟᱞᱴᱟ ᱚᱞ ᱨᱮ᱾ ᱛᱚ ᱛᱤᱱᱟᱹᱜ ᱞᱮᱠᱟᱱ ᱯᱟᱹᱨᱥᱤ ᱦᱩᱭ ᱫᱟᱲᱮᱭᱟᱜᱼᱟ? ᱱᱚᱰᱮ ᱥᱤ ᱞᱮᱫᱟᱭ ᱵᱟᱝ ᱩᱨᱩᱢ ᱟᱠᱟᱱᱟ, ᱢᱮᱱᱫᱚ ᱱᱤᱨᱫᱤᱥᱴᱚ ᱵᱟᱹᱱᱩᱜ ᱟᱠᱟᱫᱟ ᱥᱮ ᱞᱮᱠᱷᱟ ᱡᱮ ᱯᱟᱹᱨᱥᱤ ᱛᱤᱱ ᱞᱮᱠᱟᱱᱟᱜ ᱦᱩᱭ ᱫᱟᱲᱮᱭᱟᱜᱼᱟ ᱢᱮᱱᱛᱮ, ᱥᱮ ᱵᱟᱝ ᱩᱨᱩᱢ ᱢᱮᱱᱫᱚ ᱵᱟᱝ ᱴᱷᱤᱠ ᱟᱠᱟᱱᱟ, ᱦᱮᱸ ᱥᱮ᱾ ᱚᱯᱥᱮᱱ ᱱᱟᱢᱵᱟᱨ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱠᱩᱠᱞᱤ ᱡᱮ ᱯᱟᱹᱨᱥᱤ ᱪᱮᱫᱚᱜ ᱨᱮᱭᱟᱜ ᱢᱩᱲᱩᱫ ᱛᱟᱞᱢᱟ ᱫᱚ ᱪᱮᱫ ᱠᱟᱱᱟ? ᱦᱮᱸ, ᱛᱟᱞᱟ ᱠᱟᱛᱮ, ᱛᱟᱞᱢᱟ ᱦᱩᱭ ᱠᱚᱜᱼᱟ, ᱛᱟᱞᱟ ᱠᱟᱛᱮ ᱢᱮᱱᱟᱜᱼᱟ, ᱟᱫᱚ ᱡᱟᱭᱦᱳᱠ, ᱡᱮ ᱱᱚᱣᱟ ᱫᱚ ᱛᱟᱞᱢᱟ᱾ ᱯᱟᱹᱨᱥᱤ ᱪᱮᱫᱚᱜ ᱨᱮᱭᱟᱜ ᱢᱩᱲᱩᱫ ᱛᱟᱞᱢᱟ ᱫᱚ ᱪᱮᱫ ᱠᱟᱱᱟ? ᱜᱷᱟᱨᱚᱸᱡᱽ, ᱟᱥᱲᱟ, ᱥᱚᱢᱟᱡᱽ ᱟᱨ ᱢᱤᱰᱤᱭᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱜᱷᱟᱨᱚᱸᱡᱽ, ᱚᱯᱥᱮᱱ ᱚ, ᱡᱮ ᱯᱟᱹᱨᱥᱤ ᱪᱮᱫᱚᱜ ᱨᱮᱭᱟᱜ ᱢᱩᱲᱩᱫ ᱛᱟᱞᱢᱟ ᱫᱚ ᱦᱩᱭᱩᱜ ᱠᱟᱱᱟ ᱜᱷᱟᱨᱚᱸᱡᱽ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱞᱟᱛᱟᱨ ᱨᱮ ᱚᱠᱟᱴᱟᱜ ᱯᱟᱹᱨᱥᱤ ᱵᱟᱝ ᱠᱟᱱᱟ? ᱦᱮᱸ ᱥᱮ, ᱞᱟᱛᱟᱨ ᱨᱮ ᱠᱚᱪ, ᱜᱟᱨᱳ, ᱠᱩᱰᱤ, ᱵᱮᱝᱜᱟᱞᱤ᱾ ᱚᱯᱥᱮᱱ ᱰᱤ, ᱵᱮᱝᱜᱟᱞᱤ, ᱢᱮᱱᱫᱚ ᱵᱟᱝᱜᱟᱞᱤ ᱦᱩᱭ ᱠᱚᱜᱼᱟ, ᱚᱱᱟ ᱫᱚ ᱵᱮᱝᱜᱟᱞᱤ ᱠᱟᱫᱟ ᱠᱚ, ᱢᱮᱱᱫᱚ ᱵᱟᱝᱜᱟᱞᱤ ᱠᱟᱛᱷᱟ ᱠᱟᱱᱟ᱾ ᱦᱮᱸ, ᱵᱟᱝ, ᱵᱟᱝᱜᱟᱞᱤ, ᱵᱟᱝᱜᱟᱞᱤ ᱫᱚ ᱠᱤᱱᱛᱩ ᱯᱟᱹᱨᱥᱤ ᱫᱚ ᱵᱟᱝ ᱠᱟᱱᱟ, ᱵᱮᱝᱜᱚᱞᱤ ᱦᱩᱭᱩᱜ ᱠᱟᱱᱟ ᱯᱟᱹᱨᱥᱤ, ᱥᱮ ᱵᱟᱝᱞᱟ ᱦᱩᱭᱩᱜ ᱠᱟᱱᱟ ᱯᱟᱹᱨᱥᱤ᱾ ᱦᱮᱸ ᱥᱮ, ᱱᱚᱣᱟ ᱫᱚ ᱡᱮᱦᱮᱛᱩ ᱵᱟᱝᱜᱟᱞᱤ ᱞᱟᱹᱭᱫᱟᱭ, ᱵᱮᱝᱜᱚᱞᱤ ᱵᱟ ᱵᱟᱝᱜᱟᱞᱤ ᱦᱩᱭ ᱠᱚᱜᱼᱟ᱾ ᱦᱮᱸ, ᱵᱟᱝᱜᱟᱞᱤ ᱫᱚ ᱠᱳᱱᱳ ᱯᱟᱹᱨᱥᱤ ᱫᱚ ᱵᱟᱝ ᱠᱟᱱᱟ, ᱚᱱᱟ ᱫᱚ ᱢᱤᱫᱴᱟᱝ ᱡᱟᱹᱛᱤ ᱠᱟᱱᱟ ᱠᱚ, ᱡᱟᱹᱛ ᱥᱚᱢᱯᱨᱚᱫᱟᱭ ᱠᱟᱱᱟ ᱠᱚ, ᱦᱮᱸ ᱥᱮ᱾ ᱡᱟᱹᱛ ᱥᱚᱢᱯᱨᱚᱫᱟᱭ ᱠᱟᱱᱟ ᱠᱚ, ᱟᱨ ᱚᱱᱟ ᱞᱮᱠᱟᱛᱮ ᱱᱚᱣᱟ ᱫᱚ ᱯᱟᱹᱨᱥᱤ ᱫᱚ ᱵᱟᱝ ᱞᱟᱹᱭᱚᱜ ᱠᱟᱱᱟ᱾ ᱦᱮᱸ, ᱠᱳᱪ ᱦᱚᱸ ᱢᱤᱫᱴᱟᱝ ᱯᱟᱹᱨᱥᱤ ᱠᱟᱱᱟ, ᱜᱟᱨᱳ ᱦᱚᱸ, ᱠᱩᱰᱤ ᱦᱚᱸ, ᱱᱚᱣᱟ ᱫᱚ ᱢᱤᱫᱴᱟᱝ ᱩᱯᱚᱡᱟᱹᱛᱤ ᱠᱚᱣᱟᱜ ᱯᱟᱹᱨᱥᱤ ᱠᱟᱱᱟ, ᱦᱮᱸ ᱥᱮ᱾ ᱛᱚ ᱟᱨ ᱵᱮᱝᱜᱟᱞᱤ ᱥᱮ ᱵᱟᱝᱜᱟᱞᱤ ᱫᱚ ᱠᱤᱱᱛᱩ ᱵᱟᱝ ᱠᱟᱱᱟ, ᱢᱤᱫᱴᱟᱝ ᱡᱟᱹᱛᱤ ᱠᱟᱱᱟ ᱠᱚ᱾ ᱛᱚ ᱡᱟᱭᱦᱳᱠ ᱠᱟᱱᱟ, ᱚᱯᱥᱮᱱ ᱰᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱯᱟᱹᱨᱥᱤ ᱜᱚᱲᱦᱚᱱ ᱨᱮᱭᱟᱜ ᱥᱟᱬᱮᱥᱤᱭᱟᱹ ᱯᱟᱲᱦᱟᱣ ᱠᱚ ᱢᱮᱛᱟᱜᱼᱟ ᱥᱟᱶᱦᱮᱫ, ᱯᱷᱚᱱᱳᱞᱚᱡᱤ, ᱯᱟᱹᱨᱥᱤ ᱵᱤᱫᱽᱫᱟᱹ ᱟᱨ ᱨᱚᱱᱚᱲ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱯᱟᱹᱨᱥᱤ ᱵᱤᱫᱽᱫᱟᱹ᱾ ᱯᱟᱹᱨᱥᱤ ᱜᱚᱲᱦᱚᱱ ᱨᱮᱭᱟᱜ ᱥᱟᱬᱮᱥᱤᱭᱟᱹ ᱯᱟᱲᱦᱟᱣ ᱠᱚ ᱢᱮᱛᱟᱜ ᱠᱟᱱᱟ ᱯᱟᱹᱨᱥᱤ ᱵᱤᱫᱽᱫᱟᱹ᱾ ᱚᱯᱥᱮᱱ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱡᱚᱛᱷᱟᱛ ᱛᱮᱞᱟ ᱠᱟᱱᱟ᱾ ᱤᱱᱟᱹ ᱯᱚᱨᱮ ᱢᱮᱱᱟᱜ ᱟᱠᱟᱫᱟ ᱚᱠᱟ ᱞᱮᱠᱟᱱ ᱨᱩᱯ ᱨᱮ ᱩᱯᱚᱵᱷᱟᱥᱟ ᱠᱚ ᱧᱟᱢᱚᱜ ᱠᱟᱱᱟ, ᱦᱮᱸ ᱥᱮ? ᱚᱠᱟ ᱞᱮᱠᱟᱱ ᱨᱩᱯ ᱨᱮ ᱩᱯᱚᱵᱷᱟᱥᱟ ᱠᱚ ᱧᱟᱢᱚᱜ ᱠᱟᱱᱟ? ᱚᱞ ᱟᱠᱟᱱ, ᱵᱤᱱ ᱚᱞ ᱟᱠᱟᱱ, ᱵᱤᱱ ᱚᱞ ᱟᱨ ᱵᱤᱱ ᱢᱚᱪᱟ, ᱢᱳᱠᱷᱤᱠ ᱡᱟᱦᱟᱸ ᱫᱚ ᱥᱩᱢᱩᱝ ᱥᱤᱢᱵᱚᱞᱤᱠ, ᱦᱮᱸ ᱥᱮ? ᱛᱚ ᱚᱯᱥᱮᱱ ᱱᱟᱢᱵᱟᱨ ᱥᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱢᱮᱱᱫᱚ ᱵᱤᱱ ᱚᱞ ᱟᱨ ᱵᱤᱱ ᱢᱳᱠᱷᱤᱠ ᱨᱩᱯ ᱡᱟᱦᱟᱸ ᱠᱚ ᱢᱮᱛᱟᱜ ᱠᱟᱱᱟ, ᱦᱮᱸ, ᱢᱚᱪᱟ ᱢᱮᱱᱫᱚ ᱢᱳᱠᱷᱤᱠ ᱨᱩᱯ᱾ ᱚᱯᱥᱮᱱ ᱥᱤ ᱦᱩᱭᱩᱜ ᱠᱟᱱᱟ ᱥᱚᱦᱤ ᱛᱮᱞᱟ, ᱡᱮ ᱚᱠᱟ ᱞᱮᱠᱟᱱ ᱨᱩᱯ ᱨᱮ ᱩᱯᱚᱵᱷᱟᱥᱟ ᱧᱟᱢᱚᱜ ᱠᱟᱱᱟ, ᱢᱮᱱᱫᱚ ᱵᱤᱱ ᱚᱞ ᱟᱨ ᱢᱳᱠᱷᱤᱠ ᱨᱩᱯ ᱛᱮ, ᱢᱮᱱᱫᱚ ᱨᱚᱨᱚᱲ ᱨᱩᱯ ᱨᱮ, ᱦᱮᱸ ᱥᱮ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱢᱤᱫ ᱯᱟᱹᱨᱥᱤ ᱨᱮᱭᱟᱜ ᱯᱷᱳᱱᱮᱴᱤᱠᱥ ᱨᱮ ᱜᱟᱞᱚᱪ ᱦᱩᱭᱩᱜ ᱠᱟᱱᱟ ᱥᱟᱰᱮ ᱛᱮᱛᱮᱫ, ᱯᱷᱳᱱᱳᱞᱚᱡᱤ, ᱨᱚᱱᱚᱲ ᱟᱨ ᱞᱮᱠᱥᱳᱜᱨᱟᱯᱷᱤ᱾ ᱚᱯᱥᱮᱱ ᱦᱩᱭᱩᱜ ᱠᱟᱱᱟ ᱵᱤ ᱠᱟᱱᱟ, ᱰᱤ ᱫᱚ ᱵᱟᱝ ᱠᱟᱱᱟ, ᱵᱤ ᱠᱟᱱᱟ, ᱱᱚᱣᱟ ᱫᱚ ᱵᱤ ᱦᱩᱭ ᱠᱚᱜᱼᱟ᱾ ᱟᱫᱚ ᱦᱮᱸ ᱥᱮ, ᱛᱚ ᱯᱷᱳᱱᱳᱞᱚᱡᱤ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱦᱮᱸ ᱥᱮ᱾ ᱢᱤᱫ ᱯᱟᱹᱨᱥᱤ ᱨᱮᱭᱟᱜ ᱯᱷᱳᱱᱮᱴᱤᱠᱥ ᱨᱮ ᱜᱟᱞᱚᱪ ᱦᱩᱭᱩᱜ ᱠᱟᱱᱟ ᱡᱮ ᱯᱷᱳᱱᱳᱞᱚᱡᱤ᱾ ᱚᱯᱥᱮᱱ ᱵᱤ ᱠᱟᱱᱟ, ᱛᱚ ᱦᱩᱭ ᱠᱚᱜᱼᱟ ᱚᱱᱟ ᱫᱚ, ᱚᱱᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱯᱟᱹᱨᱥᱤ ᱨᱮᱭᱟᱜ ᱢᱩᱲᱩᱫ ᱜᱩᱱ ᱠᱚᱫᱚ ᱦᱩᱭᱩᱜ ᱠᱟᱱᱟ, ᱯᱟᱹᱨᱥᱤ ᱨᱮᱭᱟᱜ ᱢᱩᱲᱩᱫ ᱜᱩᱱ ᱪᱮᱫ ᱠᱟᱱᱟ? ᱟᱡᱛᱮ ᱯᱟᱥᱱᱟᱣ, ᱤᱪᱪᱷᱟᱹ, ᱥᱟᱬᱮᱥᱤᱭᱟᱹ ᱟᱨ ᱥᱤᱨᱡᱚᱱ᱾ ᱚᱯᱥᱮᱱ ᱰᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱯᱟᱹᱨᱥᱤ ᱨᱮᱭᱟᱜ ᱢᱩᱲᱩᱫ ᱜᱩᱱ ᱫᱚ ᱦᱩᱭᱩᱜ ᱠᱟᱱᱟ ᱥᱤᱨᱡᱚᱱ᱾ ᱯᱟᱹᱨᱥᱤ ᱫᱚ ᱟᱡ ᱟᱡ ᱛᱮᱜᱮ ᱡᱟᱦᱟᱸ ᱴᱷᱮᱱ ᱠᱷᱚᱱ ᱜᱮ ᱥᱤᱨᱡᱚᱱ ᱦᱩᱭ ᱫᱟᱲᱮᱭᱟᱜᱼᱟ, ᱦᱮᱸ ᱥᱮ᱾ ᱤᱱᱟᱹ ᱯᱚᱨᱮ ᱠᱩᱠᱞᱤ ᱦᱩᱭᱩᱜ ᱠᱟᱱᱟ ᱡᱮ ᱯᱟᱹᱨᱥᱤ ᱫᱚ ᱪᱮᱫ ᱠᱟᱱᱟ? ᱯᱟᱹᱨᱥᱤ ᱫᱚ ᱪᱮᱫ ᱠᱟᱱᱟ? ᱥᱚᱫᱚᱨ ᱨᱮᱭᱟᱜ ᱢᱤᱫ ᱥᱟᱛᱟᱢ ᱥᱮ ᱢᱟᱫᱽᱫᱷᱚᱢ, ᱟᱹᱲᱟᱹ ᱠᱚ ᱨᱮᱭᱟᱜ ᱢᱤᱫ ᱜᱟᱫᱮᱞ, ᱚᱞ ᱨᱮᱭᱟᱜ ᱢᱤᱫ ᱰᱟᱦᱟᱨ ᱟᱨ ᱚᱱᱚᱬᱦᱮ ᱨᱮᱭᱟᱜ ᱢᱤᱫ ᱛᱟᱞᱢᱟ, ᱦᱮᱸ, ᱛᱟᱞᱢᱟ ᱱᱚᱰᱮ ᱦᱩᱭ ᱠᱚᱜᱼᱟ᱾ ᱛᱚ ᱱᱚᱣᱟ ᱨᱮᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱚ ᱨᱮᱱᱟᱜ ᱡᱮ ᱥᱚᱫᱚᱨ ᱨᱮᱭᱟᱜ ᱢᱤᱫ ᱥᱟᱛᱟᱢ ᱥᱮ ᱢᱟᱫᱽᱫᱷᱚᱢ ᱠᱟᱱᱟ᱾ ᱦᱮᱸ, ᱯᱟᱹᱨᱥᱤ ᱫᱚ ᱢᱤᱫᱴᱟᱝ ᱥᱚᱫᱚᱨ ᱨᱮᱭᱟᱜ ᱢᱤᱫ ᱢᱟᱫᱽᱫᱷᱚᱢ ᱠᱟᱱᱟ ᱥᱮ ᱥᱟᱛᱟᱢ ᱠᱟᱱᱟ᱾ ᱤᱱᱟᱹ ᱯᱚᱨᱮᱨ ᱠᱩᱠᱞᱤ ᱡᱮ ᱩᱯᱚᱵᱷᱟᱥᱟ ᱪᱮᱫᱚᱜ ᱨᱮ ᱡᱷᱚᱛᱚ ᱠᱷᱚᱱ ᱵᱮᱥ ᱯᱟᱱᱛᱷᱟ ᱫᱚ ᱦᱩᱭᱩᱜ ᱠᱟᱱᱟ ᱡᱮ ᱛᱚᱨᱡᱚᱢᱟ, ᱯᱟᱲᱦᱟᱣ ᱯᱚᱛᱚᱵ, ᱢᱚᱪᱟᱛᱮ ᱜᱟᱯᱟᱞᱢᱟᱨᱟᱣ ᱟᱨ ᱨᱚᱱᱚᱲ ᱵᱤᱥᱲᱤ᱾ ᱚᱯᱥᱮᱱ ᱥᱤ ᱦᱩᱭᱩᱜ ᱠᱟᱱᱟ ᱡᱚᱛᱷᱟᱛ ᱛᱮᱞᱟ, ᱢᱮᱱᱫᱚ ᱩᱯᱚᱵᱷᱟᱥᱟ ᱪᱮᱫᱚᱜ ᱨᱮ ᱡᱚᱛᱚ ᱠᱷᱚᱱ ᱵᱮᱥ ᱯᱟᱱᱛᱷᱟ ᱫᱚ ᱦᱩᱭᱩᱜ ᱠᱟᱱᱟ ᱢᱚᱪᱟᱛᱮ ᱜᱟᱯᱟᱞᱢᱟᱨᱟᱣ ᱥᱮ ᱨᱚᱲ ᱨᱚᱯᱚᱲ᱾ ᱦᱮᱸ, ᱤᱱᱟᱹ ᱯᱚᱨᱮ ᱠᱩᱠᱞᱤ ᱱᱟᱢᱵᱟᱨ ᱫᱚ ᱛᱤᱱᱟᱹᱜ ᱢᱮᱱᱟᱜ ᱟᱠᱟᱫᱟ? ᱠᱩᱲᱢᱟᱞᱤ ᱯᱟᱹᱨᱥᱤ ᱫᱚ ᱚᱠᱟ ᱴᱚᱴᱷᱟ ᱥᱟᱶ ᱡᱚᱯᱲᱟᱣ ᱢᱮᱱᱟᱜ ᱟᱠᱟᱫᱟ? ᱠᱩᱲᱢᱟᱞᱤ ᱯᱟᱹᱨᱥᱤ ᱫᱚ ᱚᱠᱟ ᱴᱚᱴᱷᱟ ᱥᱟᱶ ᱡᱚᱯᱲᱟᱣ ᱢᱮᱱᱟᱜᱼᱟ? ᱩᱲᱤᱥᱥᱟ, ᱯᱚᱥᱪᱤᱢ ᱵᱟᱝᱞᱟ, ᱡᱷᱟᱲᱠᱷᱚᱸᱰ᱾ ᱟᱨ ᱰᱤ ᱨᱮ ᱢᱮᱱᱟᱜ ᱟᱠᱟᱫᱟ ᱥᱟᱱᱟᱢ᱾ ᱦᱮᱸᱥᱮ, ᱱᱚᱣᱟ ᱨᱮᱱᱟᱜ ᱠᱟᱱᱟ ᱰᱤ ᱚᱯᱥᱮᱱ ᱦᱩᱭᱩᱜ ᱠᱟᱱᱟ ᱥᱟᱱᱟᱢ ᱴᱚᱴᱷᱟ ᱨᱮᱜᱮ, ᱩᱲᱤᱥᱥᱟ ᱨᱮᱦᱚᱸ, ᱯᱚᱥᱪᱤᱢ ᱵᱟᱝᱞᱟ ᱨᱮᱦᱚᱸ ᱟᱨ ᱡᱷᱟᱲᱠᱷᱚᱸᱰ ᱨᱮᱦᱚᱸ ᱠᱩᱲᱢᱟᱞᱤ ᱯᱟᱹᱨᱥᱤ ᱫᱚ ᱡᱚᱯᱲᱟᱣ ᱢᱮᱱᱟᱜ ᱟᱠᱟᱫᱟ, ᱥᱮ ᱚᱱᱟ ᱴᱚᱴᱷᱟ ᱠᱚᱨᱮ ᱥᱮ ᱚᱱᱟ ᱯᱚᱱᱚᱛ ᱠᱚᱨᱮ ᱱᱚᱣᱟ ᱠᱩᱲᱢᱟᱞᱤ ᱯᱟᱹᱨᱥᱤ ᱫᱚ ᱨᱚᱲᱚᱜ ᱠᱟᱱᱟ ᱥᱮ ᱨᱚᱨᱚᱲᱟᱱ ᱦᱚᱲ ᱢᱮᱱᱟᱜ ᱟᱠᱟᱫ ᱠᱚᱣᱟ᱾ ᱤᱱᱟᱹ ᱯᱚᱨᱮ ᱠᱩᱠᱞᱤ ᱦᱩᱭᱩᱜ ᱠᱟᱱᱟ, ᱢᱤᱫ ᱩᱯᱚᱵᱷᱟᱥᱟ ᱪᱮᱫᱚᱜ ᱨᱮ ᱢᱩᱲ ᱵᱟᱹᱛᱤ ᱫᱚ ᱦᱩᱭᱩᱜ ᱠᱟᱱᱟ ᱩᱪᱪᱟᱨᱚᱱ, ᱨᱚᱱᱚᱲ, ᱢᱟᱭᱤᱱᱰ ᱰᱮᱥᱴ ᱟᱨ ᱩᱫᱽᱜᱟᱹᱣ᱾ ᱱᱚᱣᱟ ᱨᱮᱱᱟᱜ ᱡᱟ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱩᱪᱪᱟᱨᱚᱱ᱾ ᱚᱯᱥᱮᱱ ᱮ ᱨᱮᱱᱟᱜ ᱦᱩᱭᱩᱜ ᱠᱟᱱᱟ ᱥᱚᱦᱤ ᱛᱮᱞᱟ᱾ ᱡᱮ ᱢᱤᱫ ᱩᱯᱚᱵᱷᱟᱥᱟ ᱪᱮᱫᱚᱜ ᱨᱮ ᱢᱩᱲ ᱵᱟᱹᱛᱤ ᱫᱚ ᱦᱩᱭᱩᱜ ᱠᱟᱱᱟ ᱩᱪᱪᱟᱨᱚᱱ᱾ ᱤᱱᱟᱹ ᱯᱚᱨᱮ ᱠᱩᱠᱞᱤ ᱦᱮᱱᱟᱜ ᱟᱠᱟᱫᱟ ᱡᱮ ᱯᱟᱹᱨᱥᱤ ᱨᱮᱭᱟᱜ ᱩᱛᱩ ᱵᱟᱵᱚᱛ ᱠᱚ ᱚᱠᱟ ᱛᱷᱤᱭᱳᱨᱤ ᱩᱛᱯᱚᱛᱛᱤ ᱦᱩᱭ ᱠᱚᱜᱼᱟ, ᱱᱚᱰᱮ ᱜᱳᱞᱢᱟᱞ ᱟᱠᱟᱱᱟ᱾ ᱩᱛᱯᱚᱛᱛᱤ ᱵᱟᱵᱚᱛ ᱚᱠᱟ ᱛᱷᱤᱭᱳᱨᱤ ᱯᱚᱥᱚᱨ ᱯᱟᱥᱱᱟᱣ ᱢᱮᱱᱟᱜᱼᱟ? ᱦᱮᱸ, ᱛᱷᱤᱡᱚᱢ ᱟᱨ ᱥᱤᱨᱡᱚᱱ ᱫᱷᱚᱨᱚᱢ, ᱥᱟᱶᱛᱟ ᱟᱹᱨᱤ ᱚᱱᱟ ᱥᱟᱱᱟᱢ ᱠᱚ᱾ ᱛᱚ ᱚᱱᱟ ᱥᱟᱱᱟᱢ ᱠᱚᱜᱮ ᱪᱤᱠᱟᱹᱜ ᱠᱟᱱᱟ, ᱯᱟᱹᱨᱥᱤ ᱨᱮᱭᱟᱜ ᱩᱛᱯᱚᱛᱛᱤ ᱵᱟᱵᱚᱛ ᱡᱟᱦᱟᱸ ᱛᱷᱤᱭᱳᱨᱤ ᱠᱚ ᱯᱚᱥᱚᱨ ᱢᱮᱱᱟᱜ ᱟᱠᱟᱫᱟ᱾ ᱦᱮᱸ, ᱛᱚ ᱥᱟᱱᱟᱢᱟᱜ ᱜᱮ ᱱᱚᱰᱮ ᱞᱟᱹᱭᱫᱟᱭ ᱢᱮᱱᱟᱜ ᱟᱠᱟᱫᱟ᱾ ᱛᱚ ᱯᱟᱹᱨᱥᱤ ᱫᱚ ᱥᱟᱶᱛᱟ ᱥᱤᱨᱡᱚᱱ ᱠᱟᱱᱟ, ᱚᱠᱚᱭ ᱢᱮᱱ ᱞᱮᱫᱟᱭ? ᱥᱚᱥᱩᱨ, ᱛᱟᱨᱯᱚᱨᱮ ᱵᱞᱩᱢᱯᱷᱤᱞᱰ, ᱦᱟᱢᱵᱚᱞᱴ ᱟᱨ ᱡᱮ ᱵᱟᱨᱱᱟᱨᱰ ᱥᱚ᱾ ᱚᱱᱟ ᱫᱚ ᱚᱯᱥᱮᱱ ᱚ ᱦᱩᱭᱩᱜ ᱠᱟᱱᱟ, ᱥᱚᱦᱤ ᱞᱮᱱᱟᱭ ᱥᱮ ᱥᱚᱦᱤ ᱛᱮᱞᱟ᱾ ᱢᱮᱱᱫᱚ ᱯᱟᱹᱨᱥᱤ ᱫᱚ ᱥᱟᱶᱛᱟ ᱥᱤᱨᱡᱚᱱ ᱠᱟᱱᱟ, ᱱᱚᱣᱟ ᱫᱚ ᱥᱚᱥᱩᱨᱮ ᱢᱮᱱ ᱠᱟᱫᱟ, ᱯᱟᱹᱨᱥᱤ ᱥᱟᱬᱮᱥᱤᱭᱟᱹ ᱥᱚᱥᱩᱨᱮ ᱢᱮᱱ ᱠᱟᱫᱟ, ᱦᱮᱸ ᱥᱮ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱵᱟᱝ, ᱱᱚᱰᱮ ᱜᱮ ᱠᱩᱠᱞᱤ ᱫᱚ ᱢᱩᱪᱟᱹᱫ ᱟᱠᱟᱱᱟ᱾ ᱛᱚ ᱱᱚᱣᱟ ᱛᱟᱦᱮᱸ ᱠᱟᱱᱟ 30 ᱜᱚᱴᱟᱝ ᱠᱩᱠᱞᱤ MCQ ᱨᱮᱱᱟᱜ ᱡᱟᱦᱟᱸ ᱚᱱᱟ ᱵᱚᱱ ᱜᱟᱞᱢᱟᱨᱟᱣ ᱠᱮᱫᱟ᱾